ᱥᱟᱱᱟᱢ ᱠᱚᱜᱮ ᱡᱚᱦᱟᱨ ᱢᱟ ᱱᱟᱦᱟᱜ ᱵᱟᱝ ᱞᱟᱹᱭ ᱥᱟᱱᱟ ᱠᱟᱱᱟ᱾ ᱛᱚ ᱟᱹᱰᱤ ᱫᱩᱠ ᱠᱷᱚᱵᱚᱨ ᱱᱚᱣᱟ ᱫᱚ ᱱᱟᱦᱟᱜ ᱠᱟᱱ ᱛᱟᱵᱚᱣᱟ᱾ ᱢᱟᱱᱮ ᱮᱱᱛᱮ ᱨᱮᱦᱚᱸ ᱱᱟᱦᱟᱜ ᱱᱚᱣᱟ ᱵᱷᱤᱰᱤᱭᱳ ᱨᱮ ᱡᱚᱠᱷᱚᱱ ᱯᱮ ᱧᱮᱞᱮᱜᱼᱟ, ᱱᱚᱣᱟ ᱵᱷᱤᱰᱤᱭᱳ ᱡᱚᱠᱷᱚᱱ ᱯᱮ ᱧᱮᱞᱮᱜᱼᱟ, ᱚᱱᱟ ᱠᱷᱟᱹᱛᱤᱨ ᱱᱟᱦᱟᱜ ᱱᱚᱣᱟ ᱵᱷᱤᱰᱤᱭᱳ ᱨᱮ ᱛᱮᱫ ᱤᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱚ ᱠᱟᱛᱷᱟ ᱫᱚ ᱱᱚᱣᱟ ᱠᱟᱱᱟ ᱡᱮ ᱟᱵᱚ ᱡᱟᱦᱟᱸᱭ ᱱᱟᱦᱟᱜ ᱵᱤᱠᱨᱚᱢ ᱢᱟᱱᱰᱤ ᱴᱷᱚᱯᱚᱝ ᱴᱩᱰᱩ ᱫᱟᱫᱟ ᱱᱟᱦᱟᱜ ᱡᱟᱦᱟᱸᱭ ᱵᱮᱥ ᱞᱟᱹᱜᱤᱫ ᱵᱚᱱ ᱠᱩᱨᱩᱢᱩᱴᱩ ᱞᱮᱜᱼᱟ, ᱱᱩᱱᱟᱹᱜ ᱵᱚᱱ ᱪᱮᱥᱴᱟ ᱞᱮᱜᱼᱟ, ᱛᱚ ᱟᱵᱚᱣᱟᱜ ᱪᱮᱥᱴᱟ ᱢᱟᱱᱮ ᱱᱟᱠᱟᱢᱮᱱᱟ, ᱟᱵᱚᱣᱟᱜ ᱪᱮᱥᱴᱟ ᱵᱮᱨᱛᱷᱟᱭᱮᱱᱟ᱾ ᱟᱨ ᱟᱵᱚ ᱱᱩᱱᱟᱹᱜ ᱪᱮᱥᱴᱟ ᱠᱟᱛᱮ ᱨᱮᱦᱚᱸ ᱟᱵᱚ ᱵᱤᱠᱨᱚᱢ ᱢᱟᱱᱰᱤ ᱫᱟᱫᱟ ᱵᱟᱵᱚᱱ ᱵᱟᱧᱪᱟᱣ ᱫᱟᱲᱮᱭᱟᱫᱮᱭᱟ᱾ ᱫᱟᱫᱟ ᱵᱤᱠᱨᱚᱢ ᱢᱟᱱᱰᱤ ᱴᱷᱚᱯᱚᱝ ᱴᱩᱰᱩ ᱫᱟᱫᱟ ᱛᱟᱹᱠᱤᱱ ᱫᱚ ᱛᱮᱦᱮᱧ ᱢᱚᱴᱟᱢᱩᱴᱤ ᱤᱱᱟᱹ 10ᱴᱟ 11ᱴᱟ ᱥᱮᱫ ᱠᱤᱱ ᱵᱟᱹᱜᱤᱭᱟᱫ ᱵᱚᱱᱟ ᱱᱚᱣᱟ ᱫᱷᱩᱲᱤ ᱫᱷᱟᱹᱨᱛᱤ ᱠᱷᱚᱱᱟᱜ᱾ ᱫᱟᱫᱟ ᱵᱤᱠᱨᱚᱢ ᱢᱟᱱᱰᱤ ᱴᱷᱚᱯᱚᱝ ᱴᱩᱰᱩ ᱛᱟᱹᱠᱤᱱ ᱫᱚ ᱟᱵᱚ ᱠᱚ ᱵᱟᱹᱜᱤ ᱦᱚᱴᱚ ᱠᱟᱛᱮ ᱥᱩᱫᱟᱹ ᱫᱤᱱ ᱞᱟᱹᱜᱤᱫ ᱵᱚᱸᱜᱟ ᱫᱤᱥᱚᱢ ᱛᱮᱠᱤᱱ ᱪᱟᱞᱟᱣᱮᱱᱟ᱾ ᱚᱸᱰᱮ ᱵᱟᱠᱚ ᱢᱮᱱᱟ, ᱪᱟᱸᱫᱚ ᱵᱚᱸᱜᱟ ᱡᱟᱦᱟᱸᱭ ᱠᱩᱥᱤᱭᱟᱭᱟ, ᱡᱟᱦᱟᱸᱭ ᱞᱟᱹᱠᱛᱤᱭᱟᱭᱟ, ᱩᱱᱤ ᱫᱚ ᱟᱡ ᱮ ᱤᱫᱤᱭᱮ ᱜᱮᱭᱟ᱾ ᱡᱟᱦᱟᱸ ᱛᱤᱱᱟᱹᱜ ᱟᱢᱮᱢ ᱪᱮᱥᱴᱟᱭ ᱨᱮᱦᱚᱸ, ᱢᱟᱹᱱᱢᱤ ᱟᱵᱚ ᱵᱚᱱ ᱪᱮᱥᱴᱟᱭ ᱨᱮᱦᱚᱸ, ᱟᱵᱚᱣᱟᱜ ᱪᱮᱥᱴᱟ ᱫᱚ ᱱᱟᱠᱟᱢ ᱨᱮᱜᱮ ᱛᱟᱦᱮᱱᱟ, ᱵᱮᱨᱛᱷᱟ ᱨᱮᱜᱮ ᱛᱟᱦᱮᱱᱟ᱾ ᱚᱱᱟ ᱠᱷᱟᱹᱛᱤᱨ ᱟᱫᱚ ᱱᱤᱛᱚᱜ ᱫᱚ ᱪᱟᱸᱫᱚ ᱵᱚᱸᱜᱟ ᱫᱟᱲᱮᱭᱮᱱᱟᱭ ᱟᱵᱚ ᱥᱟᱞᱟᱜ, ᱟᱵᱚ ᱵᱟᱵᱚᱱ ᱫᱟᱲᱮ ᱞᱮᱱᱟ, ᱟᱵᱚ ᱵᱟᱵᱚᱱ ᱵᱟᱧᱪᱟᱣ ᱫᱚᱦᱚ ᱫᱟᱲᱮᱭᱟᱫᱮᱭᱟ᱾ ᱪᱟᱸᱫᱚ ᱵᱚᱸᱜᱟᱭ ᱫᱟᱲᱮᱭᱮᱱᱟ, ᱡᱚᱢ ᱨᱟᱡᱟᱭ ᱫᱟᱲᱮᱭᱮᱱᱟ, ᱡᱚᱢ ᱨᱟᱡᱟᱭ ᱤᱫᱤ ᱠᱮᱫᱮᱭᱟ ᱟᱵᱚ ᱛᱟᱞᱟ ᱴᱷᱮᱱ ᱠᱷᱚᱱᱟᱜ ᱫᱟᱫᱟ ᱵᱤᱠᱨᱚᱢ ᱢᱟᱱᱰᱤ᱾ ᱟᱫᱚ ᱤᱧ ᱱᱤᱱᱟᱹᱜ ᱜᱤᱧ ᱟᱥᱚᱜᱼᱟ᱾ ᱛᱮᱦᱮᱧ ᱫᱚ ᱱᱟᱦᱟᱜ ᱤᱧ ᱢᱤᱱᱟᱹᱧ ᱛᱟᱵᱚᱱ, ᱱᱚᱣᱟ ᱫᱚ ᱟᱞᱮ ᱱᱚᱣᱟ ᱵᱟᱹᱭᱦᱟᱹᱲ ᱠᱟᱱᱟ ᱱᱟᱦᱟᱜ, ᱱᱚᱰᱮ ᱫᱟᱜ ᱠᱚ ᱪᱟᱹᱞᱩ ᱟᱠᱟᱜᱼᱟ᱾ ᱟᱫᱚ ᱱᱚᱛᱮ ᱨᱮ ᱛᱚᱲᱟ ᱠᱚᱠᱚ ᱜᱤᱰᱤ ᱵᱟᱲᱟᱭᱮᱫᱼᱟ᱾ ᱟᱫᱚ ᱡᱚᱠᱷᱚᱱ ᱴᱟᱴᱠᱟ ᱜᱮ ᱱᱚᱣᱟ ᱠᱷᱚᱵᱚᱨᱤᱧ ᱟᱸᱡᱚᱢ ᱠᱮᱜᱼᱟ, ᱢᱟᱱᱮ ᱱᱤᱛᱚᱜ ᱛᱤᱸᱜᱩ ᱠᱮᱴᱮᱡᱚᱜ ᱦᱚᱸ, ᱢᱟᱱᱮ ᱡᱟᱸᱜᱟ ᱦᱚᱸ ᱛᱷᱟᱨ ᱛᱷᱟᱨᱟᱜ ᱠᱟᱱ ᱛᱤᱧᱟᱹ᱾ ᱟᱫᱚ ᱪᱤᱠᱟᱹᱭᱟᱢ, ᱪᱟᱸᱫᱚ ᱵᱚᱸᱜᱟ ᱦᱟᱜ ᱡᱟᱦᱟᱸ ᱞᱤᱠᱷᱚᱱ, ᱚᱱᱟ ᱢᱟ ᱱᱟᱦᱟᱜ ᱚᱠᱚᱭ ᱦᱚᱸ ᱵᱟᱵᱚᱱ ᱮᱨᱮᱲ ᱫᱟᱲᱮᱭᱟᱜᱼᱟ᱾ ᱟᱫᱚ ᱠᱤᱱᱛᱩ ᱡᱟᱦᱟᱸ ᱜᱮ ᱫᱤᱥᱚᱢ ᱠᱷᱚᱱᱟᱜ ᱜᱚᱲᱚ ᱥᱚᱯᱚᱦᱚᱫ ᱯᱮ ᱮᱢ ᱞᱮᱜᱼᱟ, ᱫᱤᱥᱚᱢ ᱜᱚᱴᱟ ᱨᱮᱱ ᱢᱟᱹᱱᱢᱤ, ᱠᱤᱱᱛᱩ ᱢᱟᱱᱮ ᱟᱵᱚ ᱵᱟᱧᱪᱟᱣ ᱵᱚᱱ ᱫᱚᱦᱚᱭᱮᱭᱟ ᱢᱮᱱᱛᱮ, ᱟᱵᱚ ᱛᱟᱞᱟᱨᱮ ᱟᱵᱚ ᱱᱚᱝᱠᱟᱭ ᱮᱱᱴᱟᱨᱴᱮᱱᱢᱮᱱᱴ ᱦᱚᱪᱚ ᱵᱚᱱᱟ ᱢᱮᱱᱛᱮ ᱵᱚᱱ ᱟᱥᱟ ᱞᱮᱜᱼᱟ, ᱠᱤᱱᱛᱩ ᱟᱵᱚᱣᱟᱜ ᱟᱥᱟ ᱵᱟᱭ ᱯᱩᱨᱟᱹᱣ ᱞᱮᱱᱟ᱾ ᱟᱵᱚ ᱵᱟᱵᱚᱱ ᱫᱟᱲᱮ ᱞᱮᱱᱟ ᱡᱚᱢ ᱨᱟᱡᱟ ᱥᱟᱞᱟᱜ᱾ ᱡᱚᱢ ᱨᱟᱡᱟ ᱜᱮ ᱫᱟᱲᱮᱭᱮᱱᱟᱭ, ᱟᱵᱚ ᱛᱟᱞᱟ ᱴᱷᱮᱱ ᱠᱷᱚᱱᱟᱜ ᱵᱤᱠᱨᱚᱢ ᱢᱟᱱᱰᱤ ᱴᱷᱚᱯᱚᱝ ᱫᱟᱫᱟᱭ ᱤᱫᱤ ᱠᱮᱫᱮᱭᱟ᱾ ᱛᱚ ᱤᱧ ᱱᱤᱭᱟᱹ ᱛᱮᱫ ᱤᱧ ᱱᱮᱦᱚᱨᱚᱜᱼᱟ, ᱵᱤᱠᱨᱚᱢ ᱢᱟᱱᱰᱤ ᱴᱷᱚᱯᱚᱝ ᱫᱟᱫᱟ ᱡᱟᱦᱟᱸ ᱨᱮᱜᱮ ᱛᱟᱦᱮᱱᱟᱭ, ᱟᱹᱰᱤ ᱠᱩᱥᱤ ᱨᱟᱹᱥᱠᱟᱹ ᱨᱮ ᱛᱟᱦᱮᱸ ᱠᱚᱜ ᱢᱟᱭ᱾ ᱠᱤᱱᱛᱩ ᱟᱡ ᱨᱮᱱ ᱡᱮ ᱱᱤᱛᱚᱜ ᱱᱟᱦᱟᱜ ᱵᱟᱨᱭᱟ ᱜᱤᱫᱽᱨᱟᱹ ᱛᱟᱭ ᱟᱨ ᱮᱨᱟ ᱛᱟᱭ ᱱᱚᱣᱟ ᱫᱷᱟᱹᱨᱛᱤ ᱨᱮ ᱵᱟᱹᱜᱤ ᱦᱚᱴᱚ ᱟᱠᱟᱫ ᱠᱤᱱᱟᱭ, ᱟᱥᱚᱜ ᱟᱹᱧ ᱥᱮᱨᱢᱟ ᱥᱚᱨᱚᱜᱽᱯᱩᱨᱤ ᱠᱷᱚᱱᱟᱜ, ᱵᱚᱸᱜᱟ ᱫᱤᱥᱚᱢ ᱠᱷᱚᱱᱟᱜ ᱛᱷᱩᱢ ᱮ ᱪᱟᱞ ᱢᱟ, ᱡᱮᱢᱚᱱ ᱟᱡ ᱨᱮᱱ ᱜᱤᱫᱽᱨᱟᱹ ᱟᱡᱨᱮᱱ ᱚᱲᱟᱜ ᱦᱚᱲ, ᱡᱚᱛᱚ ᱟᱡᱨᱮᱱ ᱵᱚᱭᱦᱟ ᱠᱚ ᱡᱚᱛᱚ ᱱᱟᱯᱟᱭ ᱛᱮᱠᱚ ᱛᱟᱦᱮᱸ ᱠᱚᱜ ᱢᱟ᱾ ᱟᱨ ᱟᱹᱠᱤᱱ ᱦᱚᱸ ᱡᱮᱢᱚᱱ ᱥᱚᱨᱚᱜᱽ ᱫᱤᱥᱚᱢ ᱨᱮ, ᱵᱚᱸᱜᱟ ᱫᱤᱥᱚᱢ ᱨᱮ, ᱥᱚᱨᱚᱜᱽᱯᱩᱨᱤ ᱨᱮ ᱱᱟᱯᱟᱭ ᱛᱮᱠᱤᱱ ᱛᱟᱦᱮᱸ ᱠᱚᱜ ᱢᱟ᱾ ᱟᱨ ᱡᱟᱹᱥᱛᱤ ᱫᱚ ᱱᱟᱦᱟᱜ ᱵᱟᱹᱧ ᱢᱮᱱᱟ ᱛᱮᱦᱮᱧᱟᱜ ᱵᱷᱤᱰᱤᱭᱳ ᱨᱮᱫᱚ, ᱠᱷᱟᱹᱞᱤ ᱱᱤᱭᱟᱹ ᱛᱮᱫ ᱤᱧ ᱞᱟᱹᱭ ᱟᱯᱮ ᱠᱟᱱ ᱛᱟᱵᱚᱣᱟ, ᱵᱤᱠᱨᱚᱢ ᱢᱟᱨᱰᱤ ᱴᱷᱚᱯᱚᱝ ᱫᱟ ᱫᱚ ᱱᱟᱦᱟᱜ ᱵᱟᱹᱜᱤᱭᱟᱫ ᱵᱚᱣᱟ᱾ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱛᱟᱵᱚᱱ ᱯᱮ᱾